ᱟᱨ ᱱᱚᱣᱟ ᱮᱞᱵᱟᱢ ᱟᱹᱰᱤ ᱱᱟᱯᱟᱭ ᱛᱮ ᱥᱩᱴ ᱦᱩᱭ ᱠᱟᱱᱟ᱾ ᱛᱚ ᱱᱚᱣᱟ ᱵᱞᱚᱜᱤᱝ ᱵᱷᱤᱰᱤᱭᱳ, ᱢᱮᱠᱤᱝ ᱵᱷᱤᱰᱤᱭᱳ ᱵᱚᱱ ᱧᱮᱞ ᱧᱟᱢᱟ ᱥᱩᱨᱮᱥ ᱵᱷᱤᱞᱮᱡᱽ ᱠᱟᱞᱪᱟᱨ᱾ ᱴᱷᱤᱠ ᱜᱮᱭᱟ, ᱵᱟᱭ᱾ ᱱᱚᱜᱼᱚᱭ ᱥᱟᱹᱛ ᱠᱟᱱᱟᱞᱮ, ᱥᱟᱱᱟᱢ ᱠᱚ ᱪᱟᱞᱟᱜ ᱞᱟᱹᱜᱤᱫ᱾ ᱱᱚᱣᱟ ᱫᱚ ᱫᱤᱛᱤᱭᱚ ᱫᱤᱱ᱾ ᱱᱚᱜᱼᱚᱭ ᱪᱟᱞᱟᱜ ᱦᱩᱭᱩᱜ ᱠᱟᱱᱟ᱾ ᱱᱚᱜᱼᱚᱭ ᱞᱟᱦᱟ ᱞᱟᱦᱟᱛᱮ ᱜᱟᱹᱰᱤ᱾ ᱛᱮᱦᱮᱧ ᱚᱸᱰᱮ ᱪᱟᱱᱰᱤᱞ ᱰᱮᱢ ᱞᱮ ᱦᱮᱡ ᱠᱟᱱᱟ᱾ ᱦᱟᱱᱛᱮ ᱪᱟᱱᱰᱤᱞ ᱰᱮᱢ ᱢᱮᱱᱟᱜ ᱠᱟᱜᱼᱟ᱾ ᱚᱰᱚᱠ ᱠᱟᱱᱟᱞᱮ, ᱥᱩᱴᱤᱝ ᱪᱟᱞᱟᱜ ᱠᱟᱱᱟᱞᱮ᱾ ᱚᱱᱟ ᱪᱟᱱᱰᱤᱞ ᱰᱮᱢ ᱞᱟᱛᱟᱨ ᱱᱚᱜᱼᱚᱭ ᱚᱱᱟ ᱛᱚᱞ ᱞᱟᱛᱟᱨ ᱛᱮᱞᱮ ᱪᱟᱞᱟᱜ ᱠᱟᱱᱟ᱾ ᱤᱧ ᱟᱨ ᱡᱤᱠᱷᱟᱱ ᱫᱚ ᱢᱚᱴᱚᱨ ᱥᱟᱭᱠᱮᱞ ᱛᱮᱞᱤᱧ ᱪᱟᱞᱟᱜ ᱠᱟᱱᱟ, ᱟᱨ ᱵᱟᱫ ᱵᱟᱹᱠᱤ ᱠᱚᱫᱚ ᱚᱱᱟ ᱠᱟᱹᱴᱤᱡ ᱜᱟᱹᱰᱤ ᱵᱳᱞᱮᱨᱳ ᱛᱮᱜᱮ᱾ ᱟᱨᱚ ᱛᱟᱭᱚᱢ ᱨᱮ ᱢᱮᱱᱟᱜ ᱠᱚᱣᱟ, ᱩᱱᱠᱩ ᱦᱚᱸ ᱢᱚᱴᱚᱨ ᱥᱟᱭᱠᱮᱞ ᱛᱮᱜᱮ ᱠᱚ ᱦᱤᱡᱩᱜ ᱠᱟᱱᱟ᱾ ᱢᱟ ᱛᱚᱵᱮ ᱢᱩᱪᱟᱹᱫ ᱦᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ, ᱟᱞᱚ ᱯᱮ ᱥᱠᱤᱯᱟ᱾ ᱱᱚᱣᱟ ᱫᱚ ᱨᱟᱸᱪᱤ ᱨᱳᱰ, ᱱᱚᱣᱟ ᱨᱟᱸᱪᱤ ᱨᱳᱰ ᱛᱮ ᱞᱮ ᱪᱟᱞᱟᱜ ᱠᱟᱱᱟ᱾ ᱟᱨ ᱥᱮᱱ ᱠᱟᱛᱮᱫ ᱮᱠᱫᱚᱢ ᱪᱩᱣᱠᱟ ᱠᱷᱚᱱ ᱠᱤᱪᱷᱩ ᱫᱩᱨ ᱞᱮ ᱪᱟᱞᱟᱜᱼᱟ᱾ ᱛᱮᱦᱮᱧᱟᱜ ᱤᱭᱟᱹ ᱫᱚ ᱦᱩᱭᱩᱜ ᱠᱟᱱ ᱛᱟᱞᱮᱭᱟ ᱯᱟᱞᱱᱟ ᱰᱮᱢ᱾ ᱚᱱᱟ ᱯᱟᱞᱱᱟ ᱰᱮᱢ ᱨᱮᱜᱮ ᱛᱮᱦᱮᱧ ᱫᱚ ᱥᱩᱴᱤᱝ ᱫᱚ᱾ ᱱᱚᱰᱮ ᱫᱚ ᱠᱤᱪᱷᱩ ᱥᱟᱢᱟᱱ ᱠᱚᱠᱚ ᱦᱟᱛᱟᱣ ᱮᱫᱟ, ᱚᱱᱟ ᱦᱚᱛᱮᱡ ᱛᱮ ᱱᱚᱣᱟ ᱪᱩᱣᱠᱟ ᱨᱮ ᱞᱮ ᱛᱤᱸᱜᱩᱭᱮᱱᱟ᱾ ᱢᱟ ᱛᱚᱵᱮ ᱧᱮᱞ ᱛᱟᱵᱚᱱ ᱯᱮ ᱞᱟᱦᱟ ᱥᱮᱫ᱾ ᱯᱟᱞᱱᱟ ᱰᱮᱢ ᱥᱩᱨ ᱞᱮ ᱥᱮᱴᱮᱨ ᱟᱠᱟᱫᱟ᱾ ᱟᱨ ᱱᱚᱣᱟ ᱨᱟᱥᱛᱟ ᱮᱢᱚᱱ, ᱢᱚᱴᱚᱨ ᱥᱟᱭᱠᱮᱞ ᱦᱚᱸ ᱴᱷᱤᱠ ᱢᱚᱛᱚ ᱵᱟᱝ ᱨᱟᱠᱟᱵ ᱠᱟᱱ ᱛᱟᱦᱮᱱᱟ, ᱚᱱᱟ ᱦᱚᱛᱮᱡ ᱛᱮ ᱱᱚᱰᱮ ᱟᱹᱰᱤ ᱥᱟᱵᱫᱷᱟᱱ ᱛᱮᱞᱤᱧ ᱨᱟᱠᱟᱵ ᱠᱟᱫᱟ᱾ ᱯᱟᱞᱱᱟ ᱰᱮᱢ ᱟᱲᱮ ᱞᱮ ᱥᱮᱴᱮᱨ ᱟᱠᱟᱫᱟ ᱟᱨ ᱱᱚᱜᱼᱚᱭ ᱥᱟᱯᱲᱟᱜ ᱠᱟᱱᱟ ᱠᱚ᱾ ᱱᱚᱣᱟ ᱫᱚ ᱞᱟᱦᱟ ᱫᱤᱱ ᱦᱤᱞᱳᱜ ᱨᱮᱱᱟᱜ ᱥᱩᱴ ᱛᱟᱦᱮᱸ ᱠᱟᱱᱟ᱾ ᱱᱚᱰᱮ ᱫᱚ ᱵᱟᱯᱞᱟ ᱥᱤᱱ ᱛᱟᱦᱮᱸ ᱠᱟᱱᱟ᱾ ᱟᱨ ᱱᱚᱣᱟ ᱵᱷᱤᱰᱤᱭᱳ ᱡᱩᱫᱤ ᱡᱟᱦᱟᱸᱭ ᱵᱟᱯᱮ ᱧᱮᱞ ᱟᱠᱟᱫᱟ, ᱟᱯᱮ ᱫᱚ ᱫᱩᱞᱟᱹᱲ ᱟᱧᱪᱟᱨ ᱥᱮᱨᱮᱧ ᱥᱟᱨᱪ ᱠᱟᱛᱮᱫ ᱯᱮ ᱧᱟᱢᱟ᱾ ᱟᱨ ᱱᱚᱣᱟ ᱰᱤᱥᱠᱨᱤᱯᱥᱚᱱ ᱨᱮᱦᱚᱸ ᱮᱢᱟᱜ ᱦᱩᱭᱩᱜ ᱠᱟᱱᱟ᱾ ᱟᱨ ᱱᱚᱣᱟ ᱵᱷᱤᱰᱤᱭᱳ ᱫᱚ ᱟᱯᱞᱳᱰ ᱟᱠᱟᱱᱟ ᱳᱯᱮᱱ ᱯᱷᱤᱞᱢ ᱤᱭᱩᱴᱩᱵᱽ ᱪᱮᱱᱮᱞ ᱨᱮ᱾ ᱡᱚᱛᱚ ᱦᱚᱲ ᱚᱸᱰᱮ ᱵᱚᱞᱚ ᱠᱟᱛᱮᱫ ᱯᱮ ᱧᱮᱞ ᱟᱹᱜᱩ ᱫᱟᱲᱮᱭᱟᱜᱼᱟ᱾ अरे बकरी कहाँ से? हाँ, ठीक है, चलो। तो ᱱᱚᱰᱮ ᱦᱤᱨᱳᱭᱤᱱ ᱞᱮᱠᱟᱛᱮ ᱢᱮᱱᱟᱭᱟ ᱟᱱᱱᱩ ᱦᱮᱢᱵᱨᱚᱢ ᱟᱨ ᱦᱤᱨᱳ ᱞᱮᱠᱟᱛᱮ ᱢᱮᱱᱟᱭᱟ ᱢᱚᱱᱳᱡᱽ ᱴᱩᱰᱩ ᱟᱨ ᱵᱟᱹᱥᱭᱟᱹ ᱞᱮᱠᱟᱛᱮ ᱢᱮᱱᱟᱭᱟ ᱥᱚᱨᱚᱛ ᱫᱟ᱾ ᱱᱩᱭᱟᱜ ᱫᱚ ᱢᱤᱫᱴᱟᱝ ᱤᱭᱩᱴᱩᱵᱽ ᱪᱮᱱᱮᱞ ᱢᱮᱱᱟᱜᱼᱟ, ᱥᱚᱨᱚᱛ ᱚᱯᱷᱤᱥᱤᱭᱟᱞ᱾ ᱚᱱᱟ ᱨᱮᱫᱚ ᱮᱠᱷᱮᱱ ᱥᱚᱨᱴ ᱯᱷᱤᱞᱢ ᱜᱮ ᱟᱯᱞᱳᱰᱚᱜ ᱠᱟᱱᱟ ᱟᱨ ᱚᱱᱟ ᱨᱮᱱᱟᱜ ᱞᱤᱝᱠ ᱦᱚᱸ ᱱᱚᱣᱟ ᱰᱤᱥᱠᱨᱤᱯᱥᱚᱱ ᱨᱮᱯᱮ ᱧᱟᱢᱟ᱾ ᱥᱩᱴᱤᱝ ᱠᱚᱫᱚ ᱡᱟᱦᱟᱸ ᱛᱤᱱᱟᱹᱜ ᱢᱚᱥᱛᱤ ᱦᱩᱭᱩᱜᱼᱟ, ᱩᱱᱟᱹᱜ ᱥᱩᱴᱤᱝ ᱨᱮᱱᱟᱜ ᱢᱚᱡᱟ ᱛᱮᱫ ᱦᱚᱸ ᱦᱩᱭᱩᱜᱼᱟ᱾ ᱚᱱᱟᱛᱮ ᱥᱚᱨᱚᱛ ᱫᱟ ᱱᱚᱰᱮ ᱮᱱᱮᱡ ᱮ ᱯᱚᱨᱤᱵᱮᱥᱚᱱ ᱮᱫᱟ᱾ ᱱᱮ, ᱱᱮ, ᱫᱟᱜ ᱱᱮ᱾ ᱢᱤᱫᱴᱤᱡ ᱵᱷᱤᱰᱤᱭᱳ ᱥᱩᱴ ᱛᱮ ᱛᱤᱱᱟᱹᱜ ᱢᱮᱦᱱᱚᱛ ᱞᱟᱜᱟᱜᱼᱟ ᱟᱨ ᱛᱤᱱᱟᱹᱜ ᱯᱚᱨᱤᱥᱨᱚᱢ ᱞᱟᱜᱟᱜᱼᱟ, ᱚᱱᱟ ᱫᱚ ᱥᱩᱴᱤᱝ ᱧᱮᱞ ᱠᱟᱛᱮ ᱜᱮᱵᱚᱱ ᱵᱟᱲᱟᱭ ᱫᱟᱲᱮᱭᱟᱜᱼᱟ᱾ ᱱᱚᱝᱠᱟ ᱵᱷᱤᱰᱤᱭᱳ ᱠᱚ ᱧᱮᱞ ᱛᱮᱫᱚ ᱪᱮᱫ ᱦᱚᱸ ᱵᱟᱵᱚᱱ ᱵᱩᱡᱽ ᱫᱟᱲᱮᱭᱟᱜᱼᱟ ᱡᱮ ᱥᱩᱴᱤᱝ ᱨᱮ ᱛᱤᱱᱟᱹᱜ ᱦᱟᱨᱠᱮᱛ ᱥᱟᱥᱮᱛ ᱢᱮᱱᱟᱜᱼᱟ ᱢᱮᱱᱛᱮ᱾ ᱱᱚᱰᱮ ᱫᱚ ᱨᱮᱸᱜᱮᱡ ᱠᱟᱱᱛᱮ ᱟᱫᱚ ᱱᱤᱛᱚᱜ ᱫᱚ ᱡᱚᱢ ᱞᱮ ᱪᱟᱞᱟᱜᱼᱟ᱾ ᱟᱨ ᱚᱱᱟ ᱯᱚᱨᱮ ᱟᱨᱚ ᱥᱩᱴᱤᱝ ᱢᱮᱱᱟᱜᱼᱟ᱾ ᱱᱤᱛᱚᱜ ᱞᱮᱠᱟ ᱫᱚ ᱦᱩᱭᱱᱟ᱾ ᱢᱟ ᱛᱚᱵᱮ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱪᱚᱞᱚ᱾ ᱪᱚᱞᱚ᱾ ना, इधर, इधर, इधर। ᱟᱫᱚ ᱦᱩᱭ ᱠᱟᱱᱟ᱾ ᱟᱹᱰᱤ ᱡᱳᱨ ᱫᱷᱩᱨᱟᱹᱣ ᱠᱟᱱ ᱛᱟᱞᱮᱭᱟ᱾ ᱮᱠᱫᱚᱢ ᱟᱹᱰᱤ ᱡᱳᱨ᱾ ᱥᱮᱠᱮᱱᱰ ᱢᱤᱫ ᱫᱷᱟᱣ ᱞᱟᱹᱭ ᱠᱮᱫᱟ, ᱯᱩᱨᱟᱹᱣ ᱠᱮᱫᱟᱢ, ᱛᱟᱨᱯᱚᱨᱮ ᱦᱟᱸᱜ ᱱᱩᱭ ᱚᱰᱚᱠᱚᱜᱼᱟᱭ, ᱚᱱᱛᱮᱢ ᱠᱚᱭᱚᱜ ᱟᱭᱟ᱾ ᱳᱠᱮ᱾ ᱦᱮᱸ᱾ ᱟᱨᱮ, ᱱᱚᱭᱚᱱ ᱠᱟᱡᱚᱞ ᱯᱚᱨᱮ ᱟᱨᱚ ᱢᱮᱱᱟᱜᱼᱟ ᱛᱚ᱾ ᱚᱱᱟᱜᱮ᱾ ᱚᱱᱮ ᱛᱚ᱾ Camera rolling. Rolling, rolling. Action. ᱴᱷᱤᱠ ᱟᱪᱷᱮ᱾ ᱠᱞᱳᱡ ᱨᱮ ᱦᱟᱛᱟᱣ ᱵᱮᱱ᱾ ᱠᱮᱢᱮᱨᱟᱢᱮᱱ ᱫᱟᱫᱟ ᱛᱟᱠᱚ ᱱᱩᱠᱩ᱾ ᱟᱹᱰᱤ ᱢᱚᱡᱽ ᱛᱚ ᱦᱩᱭᱩᱜ ᱠᱟᱱᱟ᱾ ᱢᱟ ᱜᱚᱢᱠᱮ, ᱟᱵᱤᱱ ᱞᱟᱹᱭ ᱵᱤᱱ ᱠᱟᱹᱴᱤᱡ᱾ ᱪᱚᱞᱚ, ᱮᱠᱥᱮᱱ᱾ ᱱᱚᱰᱮ ᱫᱚ ᱤᱧ ᱥᱩᱨᱮᱥ ᱦᱟᱸᱥᱫᱟ, ᱜᱚᱢᱠᱮ ᱵᱩᱫᱷᱩ ᱢᱩᱨᱢᱩ ᱟᱨ ᱡᱤᱠᱷᱟᱱ ᱢᱩᱨᱢᱩ, ᱟᱞᱮ ᱯᱮ ᱦᱚᱲ ᱢᱤᱫ ᱫᱷᱟᱣ ᱛᱮ᱾ ᱢᱟ ᱛᱚᱵᱮ ᱥᱟᱱᱟᱢ ᱠᱚᱜᱮ ᱢᱩᱪᱟᱹᱫ ᱡᱚᱦᱟᱨ᱾